ᱛᱚ ᱜᱟᱭᱥ, ᱟᱯᱮ ᱯᱮ ᱧᱮᱞ ᱫᱟᱲᱮᱭᱟᱜ ᱠᱟᱱᱟ, ᱟᱞᱮ ᱠᱟᱨᱞᱟ ᱥᱤᱫ ᱞᱮ ᱦᱮᱡ ᱟᱠᱟᱱᱟ᱾ ᱛᱚ ᱱᱤᱛᱚᱜ ᱞᱮ ᱥᱮᱴᱮᱨ ᱟᱠᱟᱱᱟ ᱵᱚᱨᱛᱚᱢᱟᱱ ᱠᱟᱨᱞᱟ ᱴᱷᱮᱱ᱾ ᱤᱧ ᱫᱚ ᱠᱟᱨᱞᱟᱧ ᱨᱚᱦᱚᱭ ᱧᱚᱜ ᱠᱟᱜ ᱠᱟᱱᱟ᱾ ᱱᱩᱭ ᱫᱚ ᱠᱟᱨᱞᱟ ᱛᱟᱞᱮ ᱨᱚᱦᱚᱭᱮᱜᱼᱟᱭ, ᱟᱨ ᱵᱟᱨ ᱦᱚᱲ ᱫᱚ ᱚᱱᱛᱮ ᱠᱤᱱ ᱥᱮᱱ ᱟᱠᱟᱱᱟ, ᱚᱱᱛᱮ ᱠᱟᱨᱞᱟ ᱠᱤᱱ ᱧᱮᱞᱮᱜᱼᱟ᱾ ᱛᱚ ᱱᱤᱛᱚᱜ ᱱᱚᱰᱮ ᱛᱟᱵᱚᱱ ᱦᱟᱱᱮ ᱢᱮᱱᱟᱜᱼᱟ, ᱟᱹᱰᱤ ᱞᱟᱛᱟᱨ ᱨᱮ ᱧᱮᱞᱚᱜ ᱠᱟᱱᱟ ᱧᱟᱞᱟᱜ ᱜᱮ, ᱱᱚᱰᱮ ᱱᱟᱜ ᱟᱬᱜᱚ ᱦᱩᱭᱩᱜᱼᱟ᱾ ᱟᱹᱰᱤ ᱦᱩᱰᱤᱧ ᱦᱩᱰᱤᱧ ᱟᱠᱟᱱᱟ, ᱵᱟᱭ ᱦᱟᱨᱟ ᱟᱠᱟᱱᱟ ᱱᱤᱭᱟᱹ ᱫᱷᱟᱣ ᱫᱚ᱾ ᱯᱟᱞᱮ ᱥᱟᱨ ᱠᱚ ᱪᱟᱸᱫᱚ ᱵᱚᱸᱜᱟ ᱵᱟᱭ ᱮᱨᱟᱜ ᱛᱟᱦᱮᱸᱫ ᱥᱮ᱾ ᱛᱚ ᱱᱚᱜᱼᱚᱭ ᱱᱚᱣᱟ ᱢᱟᱨᱟᱜ ᱤᱞ ᱠᱚᱞᱮ ᱧᱟᱢ ᱧᱚᱜ ᱟᱠᱟᱫᱼᱟ ᱱᱟᱦᱟᱜ ᱛᱤᱱᱟᱹᱜ ᱜᱟᱱ᱾ ᱧᱮᱞᱮᱭᱟ ᱵᱚ ᱛᱤᱱᱟᱹᱜ ᱞᱟᱛᱟᱨ ᱨᱮ ᱟᱬᱜᱚᱱ ᱠᱟᱱᱟ᱾ ᱛᱚ ᱚᱱᱠᱟ ᱦᱩᱰᱤᱧ ᱫᱷᱟᱨᱟ ᱜᱮᱭᱟ, ᱛᱚ ᱵᱟᱭ ᱧᱮᱞ ᱴᱷᱤᱠᱟᱹᱜ ᱠᱟᱱᱟ᱾ ᱠᱟᱨᱞᱟ᱾ ᱧᱮᱞ ᱫᱟᱲᱮᱭᱟᱜ ᱠᱟᱱ ᱵᱚ ᱦᱟᱱᱛᱮ ᱛᱤᱱᱟᱹᱜ ᱞᱟᱛᱟᱨ ᱧᱮᱞᱚᱜ ᱠᱟᱱᱟ, ᱛᱚ ᱛᱤᱱᱟᱹᱜ ᱞᱟᱛᱟᱨ ᱱᱟᱦᱟᱜ ᱛᱟᱵᱚᱱ ᱠᱚᱲᱟᱴᱟᱜ ᱮ ᱟᱬᱜᱚᱜ ᱠᱟᱱᱟ ᱟᱨ ᱮ ᱥᱤᱫᱮᱜᱼᱟ᱾ ᱛᱟᱭᱱᱚᱢ ᱛᱮ ᱥᱤᱫ ᱦᱩᱭᱩᱜᱼᱟ ᱱᱚᱰᱮ ᱫᱚ᱾ ᱟᱨ ᱪᱮᱫ ᱞᱮᱠᱟᱱ ᱡᱟᱭᱜᱟ ᱨᱮ ᱟᱬᱜᱚᱜ ᱠᱟᱱᱟ ᱧᱮᱞ ᱠᱟᱱ ᱜᱮᱭᱟ ᱵᱚ᱾ ᱛᱤᱱᱟᱹᱜ ᱢᱩᱥᱠᱤᱞ ᱱᱚᱣᱟ ᱡᱟᱭᱜᱟ ᱨᱮ ᱠᱟᱨᱞᱟ ᱥᱤᱫ᱾ ᱱᱚᱰᱮ ᱠᱷᱚᱱᱮᱢ ᱧᱩᱨ ᱟᱠᱟᱱ ᱠᱷᱟᱱ ᱜᱮ ᱪᱟᱵᱟ᱾ ᱥᱤᱫᱷᱟᱹ ᱪᱟᱸᱫᱚ ᱦᱟᱱᱛᱮ ᱵᱚᱸᱜᱟ ᱴᱷᱮᱱ᱾ ᱞᱟᱛᱟᱨ, ᱟᱹᱰᱤ ᱞᱟᱛᱟᱨ ᱢᱮᱱᱟᱜᱼᱟ᱾ ᱠᱟᱱᱟ᱾ ᱱᱚᱰᱮ ᱦᱚᱸ ᱦᱩᱰᱤᱧ ᱜᱮᱭᱟ, ᱵᱟᱭ ᱦᱟᱨᱟ ᱟᱠᱟᱱᱟ᱾ ᱧᱮᱞ ᱠᱟᱱᱟ ᱵᱚ᱾ ᱦᱩᱰᱤᱧᱟᱜ ᱦᱚᱸ ᱵᱟᱵᱚ ᱵᱟᱹᱜᱤᱭᱟᱜᱼᱟ ᱟᱵᱚ ᱛᱮᱦᱮᱧ ᱫᱚ᱾ ᱟᱹᱞᱤᱧ ᱢᱟ ᱨᱚᱢᱯᱷᱟ ᱨᱚᱢᱯᱷᱟ᱾ ᱟᱹᱞᱤᱧ ᱢᱟ ᱚᱱᱠᱟ ᱞᱟᱛᱟᱨ ᱵᱟᱹᱞᱤᱧ ᱟᱬᱜᱚ ᱟᱠᱟᱱᱟ᱾ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱠᱷᱚᱱᱤ ᱵᱷᱤᱛᱨᱤ ᱨᱮᱞᱮ ᱟᱬᱜᱚ ᱟᱠᱟᱱᱟ, ᱟᱹᱰᱤ ᱠᱷᱚᱱᱤ ᱵᱷᱤᱛᱨᱤ ᱞᱟᱛᱟᱨ ᱧᱮᱞ ᱦᱚᱸ ᱚᱱᱟ ᱞᱟᱛᱟᱨ ᱠᱚ ᱧᱮᱞ ᱠᱷᱟᱱ ᱫᱚ ᱴᱷᱤᱠᱟᱹᱜᱼᱟ᱾ ᱵᱟᱭ ᱧᱮᱞᱚᱜ ᱠᱟᱱᱟ᱾ ᱪᱮᱛᱟᱱ ᱦᱚᱸ ᱧᱮᱞ ᱢᱮᱥᱮ ᱪᱮᱫ ᱞᱮᱠᱟ ᱧᱮᱞᱚᱜ ᱠᱟᱱᱟ ᱢᱟᱥᱮ ᱱᱚᱰᱮ ᱠᱷᱚᱱ᱾ ᱪᱮᱛᱟᱱ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱪᱮᱛᱟᱱ ᱦᱟᱸᱜ, ᱟᱹᱰᱤ ᱪᱮᱛᱟᱱ᱾ ᱛᱚ ᱟᱹᱰᱤ ᱞᱟᱛᱟᱨ ᱞᱮ ᱟᱬᱜᱚ ᱟᱠᱟᱱᱟ᱾ ᱧᱮᱞᱮ ᱟᱵᱚ ᱪᱮᱫ ᱞᱮᱠᱟ ᱧᱮᱞ ᱵᱟᱲᱟᱭᱮᱫᱼᱟ, ᱨᱟᱠᱟᱵ ᱡᱟᱭᱜᱟ ᱠᱚ ᱚᱠᱟ ᱞᱮᱠᱟ ᱥᱩᱵᱤᱫᱷᱟ ᱢᱮᱱᱟᱜᱼᱟ᱾ ᱱᱮᱜᱼᱮ ᱱᱟ ᱟᱪᱷᱟ ᱩᱰᱤᱡ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱟᱪᱷᱟ ᱩᱰᱤᱡ ᱜᱮ ᱦᱟᱞᱟᱝ ᱠᱟᱭ ᱚᱸᱰᱮ ᱫᱚ᱾ ᱟᱨᱦᱚᱸ ᱛᱚ ᱱᱤᱛᱚᱜ ᱢᱟᱲᱟᱝ ᱥᱮᱫ ᱵᱚᱱ ᱧᱮᱞᱮᱭᱟ, ᱚᱸᱰᱮ ᱢᱟᱲᱟᱝ ᱥᱮᱫ ᱨᱮ ᱢᱮᱱᱟᱜᱼᱟ᱾ ᱱᱚᱜᱼᱚᱭ ᱱᱚᱰᱮ᱾ ᱤᱫᱷᱟᱨ ᱦᱮ ᱵᱷᱟᱭ᱾ ᱱᱚᱜᱼᱚᱭ ᱱᱚᱰᱮ ᱥᱮᱬᱟ ᱥᱮᱬᱟ ᱦᱟᱸᱜ ᱢᱮᱱᱟᱜᱼᱟ, ᱱᱚᱜᱼᱚᱭ ᱛᱟᱨᱟ᱾ ᱵᱟᱥ, ᱱᱚᱜᱼᱚᱭ ᱱᱚᱝᱠᱟᱱᱟᱜ ᱜᱮ ᱥᱮ ᱠᱟᱨᱞᱟ ᱫᱚᱠᱚ ᱢᱮᱛᱟᱜᱟᱜᱼᱟ᱾ ᱱᱚᱜᱼᱚᱭ ᱱᱚᱣᱟ ᱞᱟᱛᱟᱨ ᱠᱚᱨᱮ ᱦᱟᱱᱮ ᱢᱮᱱᱟᱜᱼᱟ, ᱯᱮ ᱧᱮᱞ ᱧᱟᱢ ᱫᱟᱲᱮᱭᱟᱜ ᱠᱟᱱᱟ, ᱟᱹᱰᱤ ᱞᱟᱛᱟᱨ ᱨᱮ᱾ ᱱᱚᱜᱼᱚᱭ ᱛᱟᱨᱟ᱾ ᱱᱚᱝᱠᱟᱱᱟᱜ ᱜᱮ ᱥᱮ ᱠᱟᱨᱞᱟ ᱫᱚ ᱱᱩᱱ ᱢᱟᱨᱟᱝ ᱢᱟᱨᱟᱝ ᱟᱜ᱾ ᱟᱨ ᱯᱮ ᱧᱮᱞ ᱫᱟᱲᱮᱭᱟᱜ ᱠᱟᱱᱟ, ᱥᱤᱫᱮᱜᱼᱟᱭ᱾ ᱦᱩᱰᱤᱧ ᱦᱩᱰᱤᱧᱟᱜ ᱞᱤᱧ ᱥᱤᱫᱮᱫ ᱛᱟᱦᱮᱱ, ᱚᱱᱟ ᱫᱚ ᱪᱮᱫ ᱠᱟᱨᱞᱟ? ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱦᱟᱱᱮ ᱟᱹᱰᱤ ᱪᱮᱛᱟᱱ ᱨᱮ ᱵᱩᱨᱩ ᱟᱨ ᱵᱚᱦᱩᱛ ᱞᱟᱛᱟᱨ ᱨᱮ ᱟᱬᱜᱚ ᱟᱠᱟᱱᱟ ᱟᱞᱮ ᱪᱟᱹᱴᱟᱹᱱᱤ ᱨᱮ᱾ ᱱᱚᱜᱼᱚ ᱱᱟ ᱪᱟᱹᱴᱟᱹᱱᱤ ᱦᱟᱱᱟ ᱯᱟᱥᱴᱟ ᱵᱩᱨᱩ ᱢᱤᱫᱴᱤᱡ ᱢᱮᱱᱟᱜᱼᱟ, ᱚᱱᱟ ᱵᱩᱨᱩ ᱦᱟᱱᱟ ᱯᱟᱥᱴᱟ ᱞᱮ ᱦᱮᱡ ᱟᱠᱟᱱᱟ᱾ ᱯᱮ ᱧᱮᱞ ᱫᱟᱲᱮᱭᱟᱜ ᱠᱟᱱ ᱜᱮᱭᱟ, ᱦᱟᱱᱮ ᱦᱟᱱᱟ ᱡᱚ ᱚᱱᱟ ᱠᱚᱬ ᱧᱮᱞᱚᱜ ᱠᱟᱱᱟ, ᱚᱱᱟ ᱠᱷᱚᱬᱤ ᱠᱚᱬ ᱛᱮᱫ, ᱚᱱᱟ ᱦᱤᱱᱟᱹ ᱯᱟᱥᱴᱟ ᱦᱚᱸ ᱟᱹᱛᱩ ᱢᱮᱱᱟᱜ ᱜᱮᱭᱟ᱾ ᱛᱚ ᱱᱚᱜᱼᱚ ᱱᱚᱝᱠᱟᱛᱮ ᱵᱩᱨᱩ ᱢᱮᱱᱟᱜᱼᱟ, ᱚᱱᱮ ᱚᱱᱠᱟᱛᱮ ᱱᱟᱦᱟᱜ ᱞᱮ ᱨᱩᱣᱟᱹᱲᱟᱞᱮ᱾ ᱤᱧ ᱡᱚ ᱱᱚᱜᱼᱚᱭ ᱱᱚᱛᱮ ᱯᱮ ᱧᱮᱞᱟ, ᱦᱟᱱᱮ ᱛᱤᱱᱟᱹᱜ ᱞᱟᱛᱟᱨ, ᱚᱱᱠᱟ ᱢᱟ ᱟᱨᱦᱚᱸ ᱵᱟᱭ ᱧᱮᱞ ᱴᱷᱤᱠᱚᱜ ᱠᱟᱱᱟ, ᱫᱷᱤᱨᱤ ᱠᱚᱛᱮ ᱮᱥᱮᱫᱚᱜ ᱠᱟᱱᱟ ᱞᱟᱛᱟᱨ ᱢᱟ᱾ ᱥᱮᱴᱮᱨ ᱦᱩᱭᱱᱟ ᱠᱤᱱ ᱛᱟᱞᱮ ᱱᱩᱠᱤᱱ ᱛᱟᱨᱟ ᱟᱹᱜᱩ ᱠᱟᱛᱮ᱾ ᱚ, ᱧᱮᱞ ᱧᱚᱜ ᱠᱤᱱᱟ ᱵᱚ ᱛᱤᱱᱟᱹᱜ ᱵᱤᱱ ᱟᱹᱜᱩ ᱟᱠᱟᱜᱼᱟ᱾ ᱵᱚᱭᱦᱟ, ᱟᱹᱵᱤᱱ ᱛᱤᱱᱟᱹᱜ ᱵᱤᱱ ᱟᱹᱜᱩ ᱟᱠᱟᱜᱼᱟ? ᱦᱟᱹᱱᱤ ᱦᱟᱱᱛᱮ ᱢᱤᱫ ᱦᱚᱲᱮ ᱥᱮᱱᱚᱜ ᱠᱟᱱᱟ ᱛᱟᱞᱮ ᱞᱟᱛᱟᱨ ᱥᱮᱫ, ᱵᱮᱱ ᱧᱮᱞ ᱫᱟᱲᱮᱭᱟᱭ ᱠᱟᱱ ᱜᱮᱭᱟ᱾ ᱟᱨ ᱱᱩᱭ ᱢᱤᱫ ᱦᱚᱲ ᱵᱮᱜᱽ ᱨᱮ ᱟᱹᱜᱩ ᱠᱟᱛᱮ ᱦᱤᱡᱩᱜ ᱠᱟᱱᱟ, ᱧᱮᱞ ᱟᱵᱚ ᱛᱤᱱᱟᱹᱜ ᱠᱤᱱ ᱥᱤᱫ ᱟᱠᱟᱜᱼᱟ᱾ ᱦᱩᱰᱤᱧ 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 ᱫᱷᱟᱨᱟ ᱜᱮᱭᱟ᱾ ᱛᱚ ᱱᱚᱜᱼᱚᱭ ᱵᱮᱜᱽ ᱨᱮᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱛᱟᱞᱟ ᱵᱮᱜᱽ ᱠᱤᱱ ᱟᱹᱜᱩ ᱟᱠᱟᱜᱼᱟ᱾ ᱟᱨ ᱟᱹᱞᱤᱧᱟᱜ ᱢᱟ ᱵᱟᱭ ᱦᱩᱭᱩᱜᱼᱟ ᱛᱟᱞᱟ ᱵᱮᱜᱽ ᱦᱚᱸ᱾ ᱦᱟᱱ ᱦᱟᱱᱛᱮ ᱢᱤᱫᱴᱤᱡ ᱛᱟᱞᱮ ᱞᱟᱛᱟᱨ ᱥᱮᱫ ᱮ ᱟᱬᱜᱚᱱ ᱠᱟᱱᱟ ᱦᱟᱹᱱᱤ ᱛᱟᱨᱟ᱾ ᱦᱟᱹᱱᱤ ᱯᱮ ᱧᱮᱞ ᱫᱟᱲᱮᱭᱟᱭ ᱠᱟᱱᱟ ᱜᱮᱭᱟ, ᱛᱤᱱᱟᱹᱜ ᱞᱟᱛᱟᱨ ᱨᱮ ᱢᱮᱱᱟᱭᱟ, ᱟᱹᱰᱤ ᱞᱟᱛᱟᱨ ᱨᱮ ᱢᱮᱱᱟᱭᱟ᱾ ᱟᱨ ᱤᱧ ᱫᱚ ᱪᱮᱛᱟᱱ ᱥᱮᱫ ᱨᱮ ᱢᱤᱱᱟᱹᱧᱟ᱾ ᱚᱱᱠᱟ ᱛᱮᱜᱮ᱾ Oh no! ᱧᱮᱞ ᱫᱟᱲᱮᱭᱟᱭ ᱠᱟᱱ ᱜᱮᱭᱟ ᱪᱮᱫ ᱞᱮᱠᱟ ᱚᱢᱵᱟᱜ ᱚᱢᱵᱟᱜ ᱛᱮ ᱨᱟᱠᱟᱵ ᱠᱟᱱᱟᱭ᱾ ᱱᱚᱸᱰᱮ ᱠᱟᱹᱡ ᱢᱮᱱᱟᱜᱼᱟ, ᱥᱤᱫ ᱛᱚᱨᱟᱭᱟᱹᱧ᱾ ᱟᱨ ᱦᱟᱱᱮ ᱞᱟᱛᱟᱨ ᱧᱮᱞᱚᱜ ᱠᱟᱱᱟ, ᱚᱱᱟ ᱦᱮᱸᱫᱮ ᱜᱮ ᱧᱮᱞᱚᱜ ᱠᱟᱱᱟ, ᱦᱟᱱᱛᱮ ᱨᱮᱦᱚᱸ ᱚᱛ ᱵᱟᱭ ᱧᱮᱞ ᱪᱟᱵᱟᱜ ᱠᱟᱱ ᱜᱮᱭᱟ᱾ ᱛᱚ ᱱᱩᱭ ᱱᱚᱛᱮ ᱨᱮ ᱛᱤᱱᱟᱹᱜ ᱜᱟᱱ ᱠᱚᱲᱟᱴᱟᱜ ᱛᱟᱞᱮ ᱥᱤᱫᱮᱜᱼᱟᱭ, ᱧᱮᱞ ᱧᱚᱜᱮᱭᱟ ᱵᱚ᱾ ᱱᱩᱠᱤᱱ ᱱᱚᱰᱮ ᱵᱟᱨ ᱦᱚᱲ ᱢᱮᱱᱟᱜ ᱠᱤᱱᱟ, ᱟᱨ ᱱᱩᱠᱤᱱ ᱫᱚ ᱛᱟᱞᱮ ᱠᱤᱱ ᱱᱟᱣᱟ ᱧᱚᱜ ᱜᱮᱭᱟ᱾ ᱱᱟᱣᱟ ᱟᱫᱢᱤ᱾ ᱱᱩᱭ ᱛᱟᱞᱮ ᱵᱟᱭ ᱵᱟᱰᱟᱭ ᱴᱷᱤᱠᱟ, ᱱᱩᱭ ᱫᱩᱲᱩᱵ ᱟᱛᱮ ᱥᱤᱫᱮᱜᱼᱟᱭ ᱛᱟᱞᱮ, ᱱᱩᱭ ᱢᱤᱫᱴᱤᱡ ᱠᱚᱲᱟᱴᱟᱜ ᱛᱟᱞᱮ ᱱᱟᱣᱟ ᱜᱮ᱾ ᱱᱩᱭ ᱱᱚᱛᱮ ᱨᱮ ᱢᱮᱱᱟᱭᱟ, ᱱᱩᱭ ᱫᱚ ᱤᱱᱠᱟᱹ ᱛᱟᱞᱮ ᱱᱟᱥᱮᱱᱟᱜ ᱪᱷᱚᱲᱮ ᱵᱟᱰᱟᱭᱟᱭ, ᱱᱟᱣᱟ ᱫᱚ ᱱᱟᱣᱟ ᱜᱮᱭᱟᱭ ᱫᱚ᱾ ᱟᱹᱣᱨᱤ ᱢᱟᱨᱮᱜᱼᱟᱭ᱾ ᱟᱹᱣᱨᱤ ᱢᱟᱨᱮᱜᱼᱟᱭ ᱛᱟᱞᱮ᱾ ᱟᱹᱰᱤ ᱫᱟᱨᱮ ᱠᱚ ᱚᱪᱚᱜ ᱟᱛᱮ ᱛᱟᱞᱮ ᱥᱤᱫᱮᱜᱼᱟᱭ, ᱡᱮᱦᱮᱛᱩ ᱯᱷᱟᱥᱴ ᱴᱟᱭᱤᱢ ᱦᱮᱡ ᱟᱠᱟᱱᱟᱭ ᱯᱟᱞᱮᱱᱚᱜ᱾ ᱚᱱᱠᱟ ᱢᱟᱲᱟᱝ ᱠᱚᱢᱟ ᱵᱟᱹᱞᱤᱧ ᱫᱷᱚᱨᱟ ᱵᱟᱲᱟ ᱟᱠᱟᱫᱮᱭᱟ᱾ ᱟᱹᱰᱤ ᱡᱳᱨᱮ ᱯᱟᱱᱛᱮᱭᱮᱜᱼᱟ, ᱯᱟᱱᱛᱮ ᱛᱟᱞᱮ᱾ ᱛᱟᱦᱞᱮ ᱦᱟᱱᱟ ᱞᱟᱛᱟᱨ ᱥᱮᱫ ᱨᱮ ᱩᱭᱩᱝ ᱵᱤᱰᱟᱹᱣᱮᱜᱼᱟ ᱯᱟᱪᱷᱮ ᱢᱮᱱᱟᱜᱼᱟ ᱢᱮᱱᱛᱮ᱾ ᱛᱚ ᱥᱤᱫ ᱪᱟᱵᱟ ᱠᱮᱜᱼᱟ ᱠᱤᱱ, ᱱᱤᱛᱚᱜ ᱚᱱᱛᱮ ᱠᱷᱚᱱ ᱠᱤᱱ ᱨᱟᱠᱟᱵ ᱠᱟᱱᱟ᱾ ᱱᱚᱜᱼᱚᱭ ᱞᱟᱛᱟᱨ ᱨᱤᱧ ᱟᱬᱜᱚᱭᱮᱱᱟ, ᱟᱨᱦᱚᱸ ᱞᱟᱛᱟᱨ ᱢᱮᱱᱟᱜ ᱜᱮᱭᱟ ᱦᱟᱱᱮ ᱦᱟᱱᱛᱮ᱾ ᱛᱚ ᱦᱟᱹᱱᱠᱩ ᱟᱹᱰᱤ ᱪᱮᱛᱟᱱ ᱨᱮ ᱢᱮᱱᱟᱜ ᱠᱚᱣᱟ, ᱦᱟᱹᱱᱠᱩ ᱧᱟᱞᱟᱜ ᱜᱮᱠᱚ ᱧᱮᱞᱚᱜ ᱠᱟᱱᱟ᱾ ᱟᱹᱰᱤ ᱞᱟᱛᱟᱨ ᱨᱤᱧ ᱟᱬᱜᱚ ᱟᱠᱟᱱᱟ, ᱟᱨᱦᱚᱸ ᱚᱛ ᱱᱚᱜᱼᱚᱭ ᱛᱟᱨᱟ ᱯᱮ ᱧᱮᱞᱮᱫ ᱜᱮᱭᱟ, ᱵᱟᱹᱧ ᱟᱬᱜᱚ ᱯᱩᱨᱟᱹᱣ ᱟᱠᱟᱱᱟ᱾ ᱤᱧ ᱡᱟᱦᱟᱸ ᱠᱷᱚᱱ ᱢᱤᱱᱟᱹᱧᱟ ᱚᱸᱰᱮ ᱠᱷᱚᱱ ᱫᱚ 15-20 ᱯᱷᱩᱴ ᱜᱟᱱ ᱦᱩᱭᱩᱜᱼᱟ, 20 ᱯᱷᱩᱴ ᱯᱟᱠᱷᱟ ᱯᱟᱹᱠᱷᱤ ᱯᱟᱨᱚᱢ ᱜᱚᱫᱚᱜᱼᱟ᱾ ᱟᱨ ᱦᱟᱱᱛᱮ ᱪᱮᱛᱟᱱ ᱢᱮᱱᱟᱜ ᱠᱚᱣᱟ ᱟᱹᱰᱤ ᱜᱟᱱ, ᱟᱹᱰᱤ ᱧᱟᱞᱟᱜ ᱜᱮᱠᱚ ᱧᱮᱞᱚᱜ ᱠᱟᱱᱟ᱾ ᱩᱱᱤ ᱛᱟᱞᱮ ᱢᱤᱫ ᱦᱚᱲ ᱦᱟᱹᱬᱩ ᱞᱮᱠᱟᱭ ᱫᱩᱲᱩᱵ ᱟᱠᱟᱱᱟ ᱫᱷᱤᱨᱤ ᱨᱮ, ᱥᱤᱥᱤᱫ ᱠᱟᱱᱟᱭ᱾ ᱱᱚᱛᱮ ᱠᱷᱚᱱ ᱫᱚ ᱵᱮᱥ ᱜᱮ ᱦᱤᱡᱩᱜ ᱠᱟᱱᱟ᱾ ᱱᱚᱣᱟ ᱵᱮᱜᱽ ᱨᱮ ᱟᱫᱷᱟ ᱢᱮᱱᱟᱜᱼᱟ, ᱱᱚᱸᱰᱮ, ᱚᱸᱰᱮ ᱟᱫᱷᱟ᱾ ᱱᱚᱜᱼᱚᱭ ᱱᱚᱣᱟ ᱤᱱᱟᱹᱜ ᱜᱮᱭᱟ ᱛᱟᱞᱮ᱾ ᱟᱫᱷᱟ ᱢᱮᱱᱟᱜᱼᱟ ᱱᱚᱜᱼᱚᱭ᱾ ᱵᱮᱜᱽ ᱨᱮᱫᱚ ᱠᱟᱹᱡ ᱪᱩᱞᱩᱝ ᱚᱱᱟ ᱫᱚ᱾ ᱟᱨᱦᱚᱸ ᱚᱱᱟ ᱠᱚᱨᱮ, ᱚᱠᱟᱨᱮ ᱵᱟᱞᱮ ᱦᱟᱞᱟᱝ ᱯᱩᱨᱟᱹᱣ ᱟᱠᱟᱫ ᱠᱟᱛᱷᱟᱱ ᱠᱚ ᱞᱟᱹᱭᱮᱫᱼᱟ ᱛᱟᱞᱮ᱾ ᱱᱚᱣᱟᱧ ᱯᱷᱳᱴᱳ ᱧᱚᱜ ᱞᱮᱱᱟ ᱛᱟᱦᱮᱱ, ᱱᱚᱜᱼᱚ ᱱᱚᱝᱠᱟ᱾ ᱤᱧ ᱟᱬᱜᱚ ᱞᱮᱱᱟᱹᱧ ᱱᱚᱝᱠᱟᱛᱮ, ᱧᱩᱨ ᱞᱮᱫ ᱯᱟᱲᱟ ᱱᱚᱣᱟ ᱦᱚᱸ᱾ ᱱᱚᱝᱠᱟᱛᱮ ᱚᱠᱟᱭᱮᱱᱟ? ᱱᱚᱜᱼᱚ ᱱᱚᱝᱠᱟᱛᱮ, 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 ᱱᱚᱝᱠᱟᱛᱮ᱾ ᱦᱟᱺᱰᱤᱧ ᱪᱟᱞᱟᱣᱟ᱾ ᱚᱸᱰᱮ ᱯᱟᱨᱚᱢ ᱞᱟᱹᱜᱤᱫ ᱦᱚᱨ ᱵᱟᱹᱱᱩᱜᱼᱟ ᱯᱩᱱᱤ᱾ ᱟᱠᱟ ᱵᱟᱲᱟ ᱛᱮ ᱯᱟᱨᱚᱢ ᱦᱩᱭ ᱞᱮᱱᱟ ᱡᱟᱦᱟᱸ ᱜᱮ᱾ ᱛᱤᱱᱟᱹᱜ ᱞᱟᱛᱟᱨ ᱧᱟᱞᱟᱜ ᱜᱮ ᱧᱮᱞᱚᱜ ᱠᱟᱱᱟ᱾ ᱱᱚᱰᱮ ᱱᱟᱦᱟᱜ ᱞᱮ ᱟᱬᱜᱚᱱᱟ, ᱞᱟᱹᱭ ᱧᱚᱜ ᱟᱠᱚ ᱢᱮ ᱱᱚᱜᱼᱚᱭ ᱱᱚᱰᱮ᱾ ᱟᱬᱜᱚ ᱮᱦᱚᱵ ᱮᱱᱟᱢ? ᱦᱟᱯᱮ ᱞᱮ ᱚᱲᱟᱜ, ᱟᱹᱣᱨᱤ ᱵᱷᱤᱰᱤᱭᱳᱭᱟᱭ᱾ ᱵᱮᱜᱽ ᱠᱚ ᱥᱟᱢᱟᱱ ᱠᱚ ᱚᱠᱟᱨᱮ? ᱟᱞᱮ ᱦᱚᱨ ᱠᱚ ᱵᱟᱞᱮ ᱧᱮᱞ ᱟᱠᱟᱫᱼᱟ, ᱵᱟᱠᱷᱟᱱ ᱱᱟᱦᱟᱜ ᱱᱚᱰᱮ ᱟᱬᱜᱚ ᱠᱟᱛᱮ ᱱᱚᱝᱠᱟ ᱛᱮ ᱥᱮᱱ ᱦᱩᱭᱩᱜᱼᱟ᱾ ᱟᱨᱦᱚᱸ ᱦᱟᱱᱛᱮ ᱚᱠᱟ ᱨᱮᱪᱚ ᱱᱟᱦᱟᱜ ᱡᱟᱭᱜᱟ ᱢᱮᱱᱟᱜᱼᱟ, ᱟᱨ ᱢᱤᱫᱴᱷᱮᱱ ᱞᱮ ᱧᱮᱞ ᱟᱠᱟᱫᱼᱟ ᱚᱠᱟ ᱨᱮᱪᱚᱝ ᱢᱮᱱᱟᱜᱼᱟ ᱱᱟᱦᱟᱜ, ᱚᱱᱛᱮ ᱞᱮ ᱪᱟᱞᱟᱜᱼᱟ᱾ ᱤᱧ ᱜᱚᱜ ᱠᱮᱜᱼᱟ ᱱᱟᱦᱟᱜ᱾ ᱢᱟᱨᱟᱜ ᱵᱷᱤᱸᱫᱟᱹᱲ ᱫᱚ ᱥᱟᱵᱤᱱ ᱢᱤᱫ ᱦᱚᱲ᱾ ᱤᱧ ᱜᱚᱜ ᱠᱮᱜᱼᱟ᱾ ᱦᱮᱱᱰ ᱵᱮᱜᱽ ᱵᱟᱞᱟ ᱜᱮ ᱦᱩᱱᱟᱹᱝ ᱮᱢ ᱥᱟᱵ ᱫᱟᱲᱮᱭᱟᱜ ᱴᱷᱤᱠᱟᱢ᱾ ᱤᱧ ᱫᱚ ᱚᱠᱟ ᱞᱮᱠᱟᱧ ᱥᱟᱵ ᱫᱟᱲᱮᱭᱟᱜᱼᱟ? ᱱᱚᱰᱮ ᱵᱟᱹᱧ ᱟᱬᱜᱚ ᱫᱟᱲᱮᱭᱟᱜᱼᱟ, ᱱᱚᱛᱮᱧ ᱢᱟᱨᱟᱣᱟ᱾ ᱟᱨᱦᱚᱸ ᱢᱮᱱᱟᱜᱼᱟ? ᱤᱧ ᱦᱚᱸ ᱤᱧ ᱛᱟᱭᱱᱚᱢ ᱠᱚᱜᱼᱟ, ᱛᱟᱵᱚ ᱫᱮᱞᱟ ᱵᱚ ᱟᱬᱜᱚᱱ ᱯᱮ᱾ ᱱᱚᱜᱼᱚ ᱱᱚᱝᱠᱟᱛᱮ ᱚᱱᱟ ᱫᱟᱜ ᱮ ᱫᱟᱹᱲ ᱟᱠᱟᱫ ᱫᱚ, ᱚᱱᱠᱟᱛᱮ ᱦᱩᱱᱟᱹᱝ ᱥᱤᱫᱷᱟᱹ᱾ ᱥᱠᱩᱞ ᱠᱚᱨᱮ ᱜᱤᱫᱽᱨᱟᱹ ᱠᱚ ᱤᱭᱟᱹᱜ ᱫᱚ, ᱠᱷᱚᱥᱨᱟᱜ ᱫᱚ, ᱞᱮᱸᱡᱮᱫᱚᱜ ᱫᱚᱠᱚ, ᱚᱱᱠᱟ᱾ ᱱᱚᱜᱼᱚ ᱱᱟ ᱠᱚᱨᱮ ᱦᱚᱸ ᱵᱩᱫᱷᱟᱹ ᱪᱮ ᱱᱚᱣᱟ ᱜᱮᱢ ᱞᱟᱹᱭᱮᱫ ᱛᱟᱦᱮᱸᱫ? ᱱᱚᱜᱼᱚ ᱱᱚᱰᱮ ᱦᱚᱸ ᱠᱟᱹᱡ ᱱᱚᱜᱼᱚᱭ᱾ ᱦᱟᱯᱮᱧ ᱟᱬᱜᱚ ᱞᱮᱱ ᱜᱮ, ᱟᱫᱚ ᱟᱹᱰᱤ ᱪᱚᱴ ᱨᱮ ᱢᱤᱱᱟᱹᱧ ᱫᱚ ᱤᱧ ᱢᱟ᱾ ᱫᱚᱱᱟᱹᱧ ᱛᱟᱵᱚ ᱦᱳᱭ᱾ ᱧᱩᱨᱩᱜ ᱠᱷᱟᱱᱤᱧ ᱛᱟᱵᱚ ᱥᱟᱵ ᱧᱚᱜᱤᱧ ᱯᱮ᱾ ᱣᱟᱣ, ᱣᱟᱣ᱾ ᱤᱧ ᱡᱚᱛᱟ ᱛᱤᱧ ᱴᱟᱨᱦᱟᱜ ᱠᱟᱱ ᱜᱮᱭᱟ ᱡᱮ ᱵᱚᱨᱚᱧ ᱵᱩᱡᱷᱟᱹᱣᱮᱫᱼᱟ᱾ ᱩᱱᱟᱹᱜ ᱞᱟᱛᱟᱨ ᱪᱮ ᱢᱮᱱᱟᱜᱼᱟ ᱚᱠᱟᱨᱮ ᱩᱠᱩᱨᱤᱡ? ᱦᱚᱸ, ᱱᱚᱜᱼᱚ ᱱᱚᱝᱠᱟ ᱦᱟᱨᱟ ᱠᱚᱜ ᱠᱷᱟᱱ ᱫᱚ ᱱᱚᱣᱟ ᱫᱚ ᱠᱤᱪᱷᱩ ᱨᱮᱦᱚᱸ ᱦᱩᱱᱟᱹᱝ ᱦᱟᱱᱛᱮ ᱡᱩᱫᱤ ᱱᱚᱝᱠᱟ ᱦᱟᱨᱟ ᱠᱚᱜᱼᱟ ᱦᱩᱱᱟᱹᱝ᱾ ᱯᱮ ᱵᱚᱥᱛᱟ ᱜᱟᱱ ᱦᱩᱭ ᱠᱚᱜᱼᱟ᱾ I miss you. ᱟᱵᱚ ᱢᱟ ᱢᱟᱱᱮ ᱤᱭᱟᱹ ᱞᱮᱠᱟ᱾ ये बालो, ये क्या है? घर है? क्या चीज है भाई? ᱟᱨ ᱰᱨᱳᱱ ᱛᱮ ᱞᱮᱠᱟᱧ ᱤᱭᱟᱹ ᱠᱮᱢᱨᱟᱭᱮᱫ ᱯᱮᱭᱟ᱾ ᱦᱚᱸ᱾ ᱟᱨ ᱥᱟᱹᱨᱤ ᱜᱮ ᱯᱩᱨᱟᱹ ᱰᱨᱳᱱ ᱞᱮᱠᱟ ᱪᱮᱛᱟᱱ ᱠᱷᱚᱱ᱾ ᱟᱢ ᱫᱚ ᱚᱠᱚᱭ ᱵᱟᱠᱚ ᱠᱮᱢᱮᱨᱟ ᱢᱮ ᱠᱟᱱᱟ? ᱱᱚᱛᱮ ᱠᱷᱚᱱ ᱞᱮ ᱟᱬᱜᱚᱭᱮᱱᱟ ᱱᱚᱝᱠᱟᱛᱮ᱾ ᱦᱟᱱᱟ ᱪᱮᱛᱟᱱ᱾ ᱦᱮᱸ? ᱚᱠᱚᱭ? ᱦᱟᱯᱮ, ᱟᱢ ᱵᱷᱤᱰᱤᱭᱳ ᱧᱚᱜ ᱠᱮᱭᱟᱢ ᱦᱩᱱᱟᱹᱝ᱾ ᱚᱠᱟᱨᱮᱢ ᱟᱬᱜᱚᱱ ᱠᱟᱱᱟ, ᱪᱮᱫ ᱞᱮᱠᱟ? ᱱᱚᱰᱮ ᱦᱟᱹᱱᱤ ᱚᱨ ᱞᱟᱲᱟ ᱠᱟᱱᱟ, ᱞᱮᱵᱮᱫ ᱡᱟᱭᱜᱟ ᱦᱟᱛᱟᱣ ᱠᱮᱫᱟᱭ᱾ ᱚᱠᱟ ᱨᱮᱱᱟᱜ ᱮᱢ ᱟᱬᱜᱚᱱ ᱞᱟᱹᱜᱤᱫ ᱢᱟ? ᱦᱟᱱᱛᱮ ᱨᱮ ᱢᱮᱱᱟᱜ ᱤᱭᱟᱹ ᱫᱚ, ᱚᱨ ᱟᱬᱜᱚ ᱡᱟᱭᱜᱟ᱾ ᱫᱚᱱ ᱢᱮ ᱴᱷᱟᱹᱣᱠᱟᱹ᱾ ᱵᱚᱛᱚᱨ ᱫᱷᱟᱨᱟ ᱵᱩᱡᱷᱟᱹᱜ ᱠᱟᱱᱟ ᱯᱟᱪᱮᱫ᱾ ᱫᱤᱠᱤ ᱢᱟᱭᱟ᱾ ᱢᱮᱫ ᱜᱮᱫᱼᱟ᱾ ᱢᱟᱭᱟ, ᱟᱱᱫᱟᱨ ᱢᱮ ᱠᱟᱱᱟ, ᱢᱟᱭᱟ᱾ ᱚᱠᱟ ᱨᱮᱯᱮ ᱧᱮᱞ ᱧᱟᱢ ᱠᱮᱜᱼᱟ ᱟᱨᱦᱚᱸ ᱢᱟᱥᱮ? ᱚᱱᱮ ᱫᱮᱠᱷᱟᱱ ᱫᱚ ᱚᱱᱮ ᱵᱟᱲᱚ ᱩᱱ ᱢᱟᱨᱟᱝᱟ᱾ ᱚᱱᱮ ᱟᱡᱟᱜ ᱵᱚᱦᱚᱜ ᱪᱮᱛᱟᱱ ᱡᱚᱡᱚ᱾ ᱤᱧ ᱦᱚᱸ ᱟᱹᱣᱨᱤᱧ ᱧᱮᱧᱟᱢᱟ ᱱᱟᱦᱟᱜ᱾ ᱚᱱᱮ ᱫᱚ᱾ ᱤᱱᱟᱹᱜᱮ ᱞᱟᱹᱭᱮᱜᱼᱟᱭ ᱚᱠᱟᱨᱮ? ᱵᱟᱭ ᱧᱮᱞᱚᱜᱼᱟ, ᱱᱚᱜᱼᱚᱭ ᱱᱚᱰᱮ ᱠᱷᱚᱱ ᱩᱛᱟᱹᱨ ᱧᱮᱞᱚᱜᱼᱟ᱾ ᱚ ᱦᱚᱸ, ᱚᱱᱮ ᱚᱸᱰᱮ᱾ ᱧᱮᱞ ᱧᱟᱢ ᱩᱛᱟᱹᱨ ᱮᱱᱟ ᱠᱮᱢᱮᱨᱟ ᱨᱮ᱾ ᱚᱱᱮ᱾ ᱱᱩᱭ ᱫᱚᱠᱚ ᱢᱮᱛᱟᱭᱟ ᱟᱹᱫᱤᱵᱟᱹᱥᱤ ᱦᱟᱹᱲᱩ᱾ ᱟᱹᱫᱤᱵᱟᱹᱥᱤ ᱫᱤᱵᱚᱥ ᱢᱟ 9 ᱛᱟᱹᱨᱤᱠᱷ ᱛᱟᱦᱮᱸ ᱠᱟᱱ, ᱦᱚᱞᱟ ᱢᱟᱦᱫᱮᱨ ᱦᱤᱞᱳᱜ᱾ ᱵᱟᱵᱚ ᱯᱟᱞᱚᱱ ᱞᱮᱫ ᱟᱵᱚ ᱥᱮᱫ ᱢᱟ᱾ ᱜᱚᱴᱟ ᱫᱤᱥᱚᱢ ᱠᱚ ᱯᱟᱞᱚᱱ ᱠᱮᱜᱼᱟ᱾ ᱱᱩᱠᱩ ᱟᱨ ᱟᱹᱫᱤᱵᱟᱹᱥᱤ ᱠᱚ ᱢᱮᱱᱟ᱾ ᱚᱠᱟ ᱞᱟᱴᱟ ᱠᱚ ᱱᱚᱣᱟ ᱫᱚ ᱢᱟᱥᱮ ᱞᱟᱹᱭ ᱯᱮ᱾ ᱩᱥᱟᱹᱨᱟ ᱥᱤᱫ ᱠᱟᱛᱮ ᱦᱤᱡᱩᱜ ᱢᱮ ᱡᱮ᱾ ᱟᱭᱟ! ᱪᱚᱯᱚᱞ ᱡᱮ ᱱᱚᱣᱟ ᱠᱚᱨᱮ ᱵᱩᱡᱩᱨ ᱟᱠᱟᱱᱟ᱾ ᱟᱭᱟ! ᱱᱚᱣᱟ ᱠᱚᱨᱮ ᱯᱟᱨᱚᱢᱚᱜ ᱜᱮᱛᱚ ᱢᱩᱥᱠᱤᱞᱟ ᱱᱚᱝᱠᱟᱱ ᱡᱟᱭᱜᱟ ᱨᱮ᱾ ᱫᱷᱚᱨᱚ ᱟᱢᱟᱢ ᱫᱚᱱ ᱠᱟᱹᱧ ᱫᱚ᱾ ᱞᱮᱡᱮᱨ ᱟᱲᱮ ᱦᱟᱥᱟ ᱢᱮᱱᱟᱜᱼᱟ, ᱵᱟᱝ ᱚᱸᱰᱮ ᱫᱚ ᱪᱷᱩᱨᱤ ᱠᱚ ᱧᱮᱞ ᱟᱠᱟᱱ᱾ ᱱᱚᱣᱟ ᱫᱟᱨᱮ ᱦᱟᱹᱨᱤᱭᱟ ᱢᱟᱢ ᱫᱚᱱ ᱠᱮᱫᱤᱧ ᱫᱚ᱾ ᱭᱟ᱾ ᱞᱮᱡᱮᱨ ᱟᱲᱮ ᱠᱟᱱᱟ, ᱚᱸᱰᱮ ᱫᱚ ᱦᱟᱥᱟ ᱢᱮᱱᱟᱜᱼᱟ᱾ ᱵᱟᱝ᱾ ᱵᱷᱤᱰᱤᱭᱳ ᱨᱮ ᱠᱚ ᱧᱮᱞ, ᱟᱹᱰᱤ ᱠᱚ ᱢᱤᱫᱟᱱ ᱜᱮ᱾ ᱵᱟᱡᱟᱣ ᱠᱟᱱ ᱛᱤᱧᱟ᱾ ᱚᱠᱟᱨᱮᱢ ᱨᱟᱠᱟᱵ ᱮᱱᱟ? ᱫᱚᱨᱜᱟ ᱞᱟᱲᱟ ᱵᱟᱭ ᱧᱮᱞᱚᱜ ᱠᱟᱱ ᱧᱮᱞ ᱜᱮ᱾ ᱰᱟᱹᱨ ᱠᱚ ᱦᱤᱞᱟᱹᱣᱮᱫ ᱠᱷᱟᱱᱮ ᱴᱷᱤᱠᱟᱹᱜ ᱠᱟᱱᱟ, ᱵᱟᱝᱟ ᱚᱱᱛᱮ ᱨᱮ ᱢᱮᱱᱟᱭᱟ ᱢᱮᱱᱛᱮ, ᱵᱟᱠᱷᱟᱡ ᱫᱚ ᱵᱟᱝᱟ ᱦᱩᱱᱟᱹᱝ᱾ ᱥᱟᱲᱟ ᱥᱚᱲᱚᱭᱮᱫᱼᱟᱭ ᱩᱱᱤ ᱦᱟᱹᱱᱤ᱾ ᱤᱧ ᱥᱮᱫ ᱫᱚ ᱟᱬᱜᱚ ᱜᱟᱱ ᱜᱮᱭᱟ᱾ ᱟᱡ ᱥᱮᱫ ᱫᱚ ᱜᱟᱱᱚᱜ ᱜᱮᱭᱟ, ᱟᱢ ᱥᱮᱫ ᱜᱮ ᱢᱟ᱾ ᱪᱚᱯᱚᱞ ᱟᱛᱮᱢ ᱫᱮᱡ ᱫᱟᱲᱮᱭᱟᱜ ᱠᱟᱱ ᱜᱮᱭᱟ ᱛᱚ, ᱤᱧᱤᱧ ᱫᱮᱡ ᱮᱱᱟ᱾ ᱯᱩᱪᱩᱡ ᱟᱠᱟᱱ ᱠᱷᱟᱱ ᱫᱚᱢ ᱚᱸᱰᱮ᱾ ᱤᱧ ᱫᱩᱧ ᱥᱟᱵ ᱟᱠᱟᱱ ᱫᱚ ᱟᱨ᱾ ᱵᱟᱝᱟ, ᱱᱟᱹᱭ ᱫᱮᱡᱚᱜᱤᱡ᱾ ᱤᱧ ᱫᱟᱨᱮᱧ ᱨᱟᱠᱟᱵ ᱮᱱᱟ ᱱᱤᱛᱚᱜ᱾ ᱟᱨ ᱤᱧ ᱫᱚ ᱚᱠᱚᱭ ᱫᱮᱠᱷᱟᱧᱟ ᱛᱚᱵᱮ ᱛᱚ ᱩᱱ ᱡᱚᱠᱷᱚᱡ ᱫᱚ, ᱫᱮᱡᱚᱜ ᱡᱚᱠᱷᱚᱡ ᱫᱚ? ᱤᱧ ᱢᱟ ᱮᱴᱟᱜ ᱨᱮ᱾ ᱤᱧ ᱱᱚᱝᱠᱟ ᱛᱤᱧ ᱪᱟᱞᱟᱜᱼᱟ ᱱᱚᱣᱟ ᱱᱟᱹᱲᱤ ᱛᱮ᱾ ᱱᱚᱣᱟ ᱱᱟᱹᱲᱤ ᱛᱮ ᱦᱟᱱᱟ ᱫᱷᱤᱨᱤᱧ ᱪᱟᱞᱟᱜᱼᱟ ᱱᱟᱦᱟᱜ᱾ ᱱᱚᱰᱮ ᱞᱮᱵᱮᱫᱚᱜ ᱢᱮ, ᱤᱧᱟᱹᱜ ᱛᱤ ᱨᱮ ᱞᱮᱵᱮᱫᱚᱜ ᱢᱮ ᱱᱚᱰᱮ᱾ ᱟᱢᱟᱜ ᱛᱤ ᱨᱮ ᱞᱮᱵᱮᱫᱚᱜᱼᱟᱭ? ᱤᱧ ᱫᱚ ᱟᱫᱚ ᱨᱟᱹᱯᱩᱫᱚᱜᱼᱟ ᱚᱱᱟ ᱫᱷᱤᱨᱤ ᱠᱚ᱾ ᱪᱮᱫ? ᱱᱩᱠᱩ ᱥᱟᱢᱵᱟᱣ ᱠᱚᱢ ᱱᱚᱰᱮ ᱠᱷᱚᱱᱟᱜ᱾ ᱱᱚᱣᱟ ᱨᱮ ᱠᱷᱟᱹᱞᱤ ᱛᱟᱲᱟᱢ ᱠᱟᱛᱮ ᱯᱟᱨᱚᱢ ᱦᱩᱭᱩᱜᱼᱟ ᱦᱟᱱᱛᱮ᱾ ᱮᱭ ᱵᱟᱴᱮ᱾ ᱱᱚᱣᱟ ᱥᱮᱜᱟᱭ ᱟᱲᱚ ᱛᱤᱧ ᱠᱟᱱ ᱫᱚ᱾ ᱦᱳᱭ ᱯᱟᱨᱟ, ᱤᱧ ᱦᱚᱸ ᱥᱮᱜᱟ ᱨᱮᱜᱤᱧ ᱯᱷᱟᱥᱟᱣ ᱟᱠᱟᱱᱟ᱾ ᱱᱚᱣᱟ ᱱᱟᱹᱲᱤ ᱵᱟᱭ ᱤᱭᱟᱹᱜᱼᱟ ᱛᱚ? ᱵᱟᱭ ᱚᱪᱚᱜᱚᱜᱼᱟ, ᱚᱪᱚᱜ ᱫᱚ᱾ ᱚᱪᱚᱜ ᱫᱚ ᱵᱟᱭ ᱚᱪᱚᱜᱚᱜᱼᱟ᱾ ᱚᱸᱰᱮ ᱱᱟᱹᱲᱤ ᱥᱩᱵᱤᱫᱷᱟ ᱢᱮᱱᱟᱜᱼᱟ ᱭᱟ? ᱱᱚᱰᱮ ᱱᱟᱹᱲᱤ ᱫᱚ ᱱᱟᱯᱟᱭ᱾ ᱤᱭᱟᱹ ᱠᱟᱱᱟ, ᱵᱟᱭ ᱫᱟᱹᱲᱮᱜᱼᱟ ᱛᱚ? ᱩᱦᱩᱸ᱾ ᱵᱟᱭ ᱫᱟᱹᱲᱮᱜᱼᱟ᱾ ᱱᱟᱥᱮᱱᱟᱜ ᱠᱷᱟᱹᱞᱤ ᱥᱟᱵ ᱧᱚᱜ ᱠᱚᱜ ᱢᱮ᱾ ᱢᱤᱫ ᱜᱷᱟᱹᱲᱤᱠ ᱛᱟᱭᱚᱢ᱾ ᱚᱥᱚᱞ ᱜᱚᱫᱟᱢ ᱢᱟ ᱱᱚᱰᱮ ᱛᱟᱦᱮᱱ᱾ ᱱᱤᱛ ᱫᱚ ᱠᱟᱨᱞᱟ ᱜᱚᱫᱟᱢ ᱞᱮ ᱥᱮᱴᱮᱨ ᱟᱠᱟᱱᱟ᱾ ᱛᱤᱱᱟᱹᱜ ᱫᱟᱹᱨᱭᱟᱹ ᱱᱚᱣᱟ ᱠᱚᱨᱮ ᱢᱮᱱᱟᱜ ᱟᱠᱟᱜᱼᱟ᱾ ᱯᱷᱟᱭᱱᱟᱞᱤ ᱠᱟᱨᱞᱟ ᱞᱮ ᱥᱤᱫ ᱥᱟᱹᱛ ᱠᱮᱜᱼᱟ᱾ ᱥᱤᱫ ᱦᱩᱭ ᱞᱟᱸᱜᱟᱭᱮᱱᱟ ᱠᱚ ᱠᱚᱲᱟ ᱠᱚ ᱛᱟᱞᱮ᱾ ᱛᱤᱱᱟᱹᱜ ᱰᱷᱮᱨ ᱞᱮ ᱥᱤᱫ ᱟᱠᱟᱜᱼᱟ, ᱧᱮᱞ ᱧᱚᱜ ᱯᱮ ᱛᱟᱵᱚᱱ᱾ ᱱᱤᱛᱚᱜ ᱫᱚ ᱡᱚᱛᱚ ᱞᱮ ᱫᱩᱞ ᱢᱤᱫ ᱟᱠᱟᱜᱼᱟ᱾ ᱱᱚᱜᱼᱚᱭ᱾ ᱟᱡ ᱵᱟᱲᱟ ᱱᱩᱠᱩ ᱠᱚ ᱰᱤᱥᱴᱟᱵ ᱠᱟᱱᱟ᱾ ᱯᱮ ᱵᱚᱥᱛᱟ ᱜᱟᱱ ᱫᱚ ᱦᱩᱭᱩᱜᱼᱟ ᱱᱤᱦᱟᱹᱛᱤ᱾ ᱪᱮᱫ ᱴᱩᱯᱨᱤ ᱛᱟᱢ? ᱱᱤᱛ ᱫᱚ ᱚᱱᱟ ᱯᱮᱠᱤᱝ ᱦᱩᱭᱩᱜᱼᱟ᱾ ᱯᱮᱠᱤᱝ ᱵᱟᱲᱟ ᱠᱟᱛᱮ ᱞᱮ ᱨᱩᱣᱟᱹᱲᱟ ᱚᱲᱟᱜ ᱛᱮ᱾ ᱱᱮᱜᱼᱮ ᱱᱤᱱᱟᱹᱜ ᱦᱚᱲ ᱞᱮ ᱦᱮᱡ ᱞᱮᱱᱟ᱾ ᱮᱠ, ᱫᱩᱭ, ᱛᱤᱱ, ᱪᱟᱨ, ᱯᱩᱱᱭᱟᱹ ᱟᱫᱢᱤ᱾ ᱯᱩᱱᱭᱟᱹ ᱟᱫᱢᱤ᱾ ᱫᱮᱞᱟ ᱵᱚ ᱥᱟᱢᱵᱟ ᱮᱦᱚᱵ ᱢᱟ᱾ ᱱᱤᱛ ᱫᱚ ᱯᱮᱠᱤᱝ ᱞᱮ ᱮᱛᱚᱦᱚᱵ ᱟᱠᱟᱜᱼᱟ᱾ ᱠᱟᱹᱡ ᱥᱟᱭᱤᱡ ᱧᱚᱜ ᱠᱟᱛᱮ ᱥᱟᱢᱵᱟᱣ ᱦᱩᱭᱩᱜᱼᱟ, ᱵᱟᱝᱠᱷᱟᱱ ᱵᱟ ᱛᱟᱞᱮ ᱥᱟᱦᱚᱵ ᱪᱟᱵᱟᱜᱼᱟ᱾ ᱪᱤᱠᱟᱹ ᱞᱮ ᱤᱫᱤᱭᱟ ᱚᱲᱟᱜ ᱛᱮ? ᱡᱟᱭᱜᱟ ᱠᱚᱢ ᱜᱮᱭᱟ᱾ ᱡᱟᱭᱜᱟ ᱥᱚᱴᱮᱡᱽ ᱜᱮᱭᱟ᱾ ᱯᱩᱱᱭᱟᱹ ᱵᱮᱜᱽ, ᱢᱤᱫᱴᱟᱝ ᱵᱚᱥᱛᱟ, ᱤᱱᱟᱹᱜ ᱨᱮ ᱥᱟᱦᱚᱵ ᱪᱟᱵᱟᱜ ᱫᱚᱨᱠᱟᱨ᱾ ᱱᱩᱠᱤᱱ ᱵᱟᱱᱟᱨ ᱠᱤᱱ ᱦᱩᱭᱩᱜᱼᱟ᱾ ᱪᱮᱫ ᱧᱩᱛᱩᱢ ᱫᱟᱨᱮ ᱠᱚ? ᱵᱟᱱᱟᱨ ᱠᱤᱱ ᱦᱩᱭᱩᱜᱼᱟ᱾ ᱟᱞᱮ ᱥᱮᱫᱟᱜ ᱵᱩᱨᱩ ᱱᱚᱜᱼᱚᱭ ᱱᱚᱝᱠᱟ ᱧᱮᱞᱚᱜ ᱠᱟᱱᱟ᱾ ᱱᱮᱰᱮ ᱢᱟ ᱟᱫᱷᱟ ᱜᱮ ᱧᱮᱞᱚᱜ ᱠᱟᱱᱟ᱾ ᱢᱤᱫᱴᱤᱡ ᱵᱩᱨᱩ ᱯᱟᱨᱚᱢ, ᱵᱟᱨᱭᱟ ᱵᱩᱨᱩ ᱯᱟᱨᱚᱢ ᱠᱟᱛᱮ᱾ ᱵᱟᱨᱭᱟ ᱵᱩᱨᱩ ᱯᱟᱨᱚᱢ ᱠᱟᱛᱮ ᱞᱮ ᱦᱮᱡ ᱟᱠᱟᱱᱟ᱾ ᱠᱟᱨᱞᱟ᱾ ᱯᱮᱠᱤᱝ ᱪᱟᱵᱟ ᱠᱮᱜᱼᱟ ᱞᱮ᱾ ᱵᱳᱛᱚᱞ ᱫᱟᱜ ᱫᱟᱜ ᱠᱚ ᱧᱩ ᱟᱲᱚ᱾ ᱦᱟᱱᱮ ᱵᱮᱜᱽ ᱨᱮ ᱵᱟᱨᱭᱟ ᱯᱮᱭᱟ ᱵᱮᱜᱽ ᱱᱤᱱᱟᱹᱜ ᱥᱟᱨᱮᱡ ᱟᱠᱟᱱᱟ᱾ ᱚᱸᱰᱮ ᱯᱮᱭᱟ ᱵᱮᱜᱽ, ᱱᱚᱜᱼᱚᱭ ᱵᱚᱥᱛᱟ ᱨᱮ ᱢᱤᱫ ᱵᱚᱥᱛᱟ᱾ ᱮᱥᱮᱫ ᱠᱮᱜᱼᱟᱢ ᱪᱮ? ᱱᱚᱜᱼᱚᱭ ᱟᱨᱚ ᱱᱟᱦᱟᱜ ᱢᱤᱫᱴᱟᱝ ᱵᱮᱜᱽ᱾ ᱯᱩᱱᱭᱟᱹ ᱵᱮᱜᱽ ᱨᱮ ᱯᱮᱨᱮᱡ, ᱢᱤᱫᱴᱟᱝ ᱵᱚᱥᱛᱟ ᱨᱮ ᱯᱮᱨᱮᱡ, ᱟᱨ ᱱᱚᱰᱮ ᱜᱟᱢᱪᱷᱟ ᱨᱮ ᱜᱷᱮᱸᱴ ᱦᱩᱭᱩᱜ ᱠᱟᱱᱟ᱾ ᱟᱨᱦᱚᱸ ᱵᱚᱲᱦᱮ ᱠᱚᱛᱮ ᱞᱮ ᱵᱟᱝ ᱟᱫᱼᱟ, ᱵᱟᱞᱮ ᱥᱤᱫ ᱪᱟᱵᱟ ᱞᱮᱫᱼᱟ, ᱡᱟᱭᱜᱟ ᱛᱟᱞᱮ ᱵᱟᱹᱱᱩᱜ ᱛᱮ᱾ ᱴᱟᱲᱟ ᱠᱚ ᱢᱟᱜ ᱦᱩᱭᱱᱟ, ᱜᱚᱜ ᱦᱩᱭᱩᱜᱼᱟ ᱱᱤᱛᱚᱜ ᱫᱚ᱾ ᱵᱟᱥ᱾ ᱤᱱᱟᱹ ᱛᱟᱭᱚᱢ ᱤᱭᱟᱹ ᱵᱚᱥᱛᱟᱧ ᱜᱚᱜᱟ᱾ ᱪᱟᱨᱟ ᱠᱩᱯᱨᱤ ᱠᱚ ᱵᱟᱹᱧ ᱜᱚᱜᱟ᱾ ᱞᱟᱸᱜᱟ ᱦᱚᱪᱚᱧᱟ ᱯᱮ᱾ ᱱᱤᱛᱚᱜ ᱫᱚ ᱚᱲᱟᱜ ᱛᱮ ᱦᱮᱡ ᱥᱮᱴᱮᱨ ᱦᱩᱭᱮᱱᱟ ᱟᱨ ᱢᱤᱫ ᱴᱷᱮᱱ ᱞᱮ ᱫᱩᱞᱮᱜᱼᱟ ᱱᱟᱦᱟᱜ᱾ ᱫᱩᱞ ᱠᱟᱛᱮ ᱦᱟᱹᱴᱤᱧ ᱵᱟᱲᱟ ᱜᱚᱫᱟᱞᱮ᱾ ᱢᱟ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱛᱟᱦᱮᱱ ᱠᱟᱱᱟᱞᱮ, ᱡᱚᱦᱟᱨ᱾